ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱤᱛᱚᱜ ᱫᱚ ᱟᱹᱰᱤ ᱥᱟᱺᱜᱤᱧ ᱞᱤᱧ ᱥᱮᱱᱚᱜ ᱠᱟᱱᱟ ᱜᱟᱹᱰᱤ ᱛᱮ᱾ ᱦᱳᱭ᱾ ᱥᱟᱺᱜᱤᱧ ᱢᱮᱱ ᱫᱚ ᱦᱟᱸᱜ ᱦᱩᱭ ᱜᱚᱫᱚᱜᱼᱟ ᱤᱱᱟᱹ 80-90 ᱠᱤᱞᱳᱢᱤᱴᱟᱨ ᱜᱟᱱ ᱟᱞᱮ ᱚᱲᱟᱜ ᱠᱷᱚᱱ᱾ ᱦᱳᱭ᱾ ᱟᱨ ᱚᱱᱟ ᱡᱟᱭᱜᱟ ᱫᱚ ᱦᱟᱸᱜ ᱵᱟᱹᱨᱯᱟᱫᱟ ᱯᱟᱨᱚᱢ, ᱵᱟᱹᱨᱯᱟᱫᱟ ᱯᱟᱨᱚᱢ ᱵᱚᱢᱵᱮ ᱞᱤᱧ ᱪᱟᱞᱟᱜ ᱠᱟᱱᱟ, ᱵᱚᱢᱵᱮ᱾ ᱵᱚᱢᱵᱮ? ᱵᱚᱢᱵᱮ, ᱵᱚᱢᱵᱮ ᱫᱚ ᱵᱟᱝᱟ, ᱚᱱᱮ ᱡᱮ ᱢᱚᱦᱟᱨᱟᱥᱴᱨᱚ ᱨᱮ ᱚᱠᱟ ᱵᱚᱢᱵᱮ ᱢᱮᱱᱟᱜᱼᱟ, ᱦᱮᱸ? ᱚᱱᱟ ᱵᱚᱢᱵᱮ ᱫᱚ ᱵᱟᱝᱟ᱾ ᱚ, ᱱᱚᱣᱟ ᱫᱚ ᱦᱟᱸᱜ, ᱱᱚᱣᱟ ᱫᱚ ᱵᱚᱢᱵᱮ ᱪᱷᱚᱠᱚ᱾ ᱵᱚᱢᱵᱮ ᱪᱷᱚᱠᱚ᱾ ᱵᱚᱢᱵᱮ ᱪᱷᱚᱠᱚ᱾ ᱤᱧ ᱞᱟᱹᱭᱟ ᱵᱚᱢᱵᱮ ᱞᱟᱝ ᱢᱟᱱᱮ ᱱᱚᱣᱟ ᱫᱚ ᱢᱚᱭᱩᱨᱵᱷᱚᱸᱡᱽ ᱨᱮᱜᱮ ᱢᱮᱱᱟᱜᱼᱟ ᱦᱟᱸᱜ, ᱵᱚᱢᱵᱮ ᱪᱷᱚᱠᱚ᱾ ᱦᱮᱸ᱾ ᱡᱟᱦᱟᱸ ᱨᱮ ᱤᱧᱤᱧ ᱠᱚᱞᱮᱡᱮᱫ ᱛᱟᱦᱮᱸᱜᱼᱟ, ᱵᱩᱡᱷᱟᱹᱣ ᱥᱮ? ᱡᱟᱦᱟᱸ ᱨᱮ ᱤᱧᱤᱧ ᱠᱚᱞᱮᱡᱮᱫ ᱛᱟᱦᱮᱸᱜᱼᱟ, ᱵᱚᱢᱵᱮ ᱪᱷᱚᱠᱚ ᱨᱤᱧ ᱠᱚᱞᱮᱡᱮᱫ ᱛᱟᱦᱮᱸᱜᱼᱟ᱾ ᱵᱚᱢᱵᱮ ᱪᱷᱚᱠᱚ ᱡᱷᱟᱨᱯᱩᱠᱷᱨᱤᱭᱟᱹ ᱡᱟᱦᱟᱸ ᱠᱚ ᱞᱟᱹᱭᱟ, ᱦᱮᱸ, ᱦᱮᱸ᱾ ᱚᱸᱰᱮ ᱦᱟᱸᱜ ᱥᱮᱱ ᱦᱩᱭᱩᱜ ᱠᱟᱱᱟ᱾ ᱚᱸᱰᱮ ᱛᱮᱦᱮᱧ ᱢᱤᱫᱴᱟᱝ ᱵᱟᱯᱞᱟ ᱯᱨᱳᱜᱨᱟᱢ ᱢᱮᱱᱟᱜᱼᱟ, ᱥᱩᱢᱫᱤ ᱨᱟᱡᱟ ᱛᱟᱠᱚ ᱚᱲᱟᱜ ᱞᱤᱧ ᱥᱮᱱᱚᱜ ᱠᱟᱱᱟ᱾ ᱦᱳᱭ, ᱥᱩᱢᱫᱤ ᱨᱟᱡᱟ᱾ ᱢᱟᱲᱟᱝ ᱫᱷᱟᱣ ᱢᱤᱫᱴᱟᱝ ᱵᱷᱤᱰᱤᱭᱳ ᱞᱤᱧ ᱟᱲᱟᱜ ᱞᱮᱜᱼᱟ, ᱥᱩᱢᱫᱤ ᱨᱟᱡᱟ, ᱢᱟᱱᱮ ᱥᱩᱢᱫᱤ ᱢᱟᱱᱮ ᱱᱚᱝᱠᱟ ᱰᱟᱺᱜᱩᱣᱟᱹ ᱥᱩᱢᱫᱤ ᱟᱹᱞᱤᱧ ᱫᱚ᱾ ᱰᱟᱺᱜᱩᱣᱟᱹ ᱵᱟᱞᱟ᱾ ᱟᱹᱞᱤᱧ ᱫᱚ ᱮᱠᱪᱩᱭᱮᱞᱤ ᱠᱞᱟᱥᱢᱮᱴ ᱠᱟᱱᱟᱞᱤᱧ᱾ ᱟᱫᱚ ᱢᱤᱫᱴᱟᱝ ᱨᱩᱢ ᱨᱮᱜᱮ ᱞᱤᱧ ᱛᱟᱦᱮᱱ ᱠᱟᱱ ᱛᱟᱦᱮᱸᱜᱼᱟ, ᱡᱟᱦᱟᱸ ᱛᱤᱱ ᱚᱠᱛᱚ ᱜᱟᱛᱮ ᱜᱟᱛᱮ ᱢᱟ ᱡᱟᱦᱟᱸ ᱞᱮᱠᱟ ᱜᱮ ᱰᱤᱯᱞᱳᱢᱟ ᱞᱤᱧ ᱯᱟᱲᱦᱟᱜ ᱠᱟᱱ ᱛᱟᱦᱮᱸᱜᱼᱟ᱾ ᱟᱫᱚ ᱡᱮᱦᱮᱛᱩ ᱢᱤᱫᱴᱟᱝ ᱨᱩᱢ ᱨᱮ ᱛᱟᱦᱮᱸ, ᱢᱤᱫᱴᱟᱝ ᱨᱩᱢ ᱨᱮ ᱜᱤᱛᱤᱡ, ᱥᱟᱶᱛᱮ ᱡᱚᱢ ᱠᱚ, ᱯᱮ ᱥᱮᱨᱢᱟ ᱢᱤᱫ ᱴᱷᱮᱡ ᱞᱤᱧ ᱯᱟᱲᱦᱟᱣᱮᱱᱟ ᱡᱚᱠᱷᱚᱱ, ᱟᱫᱚ ᱟᱹᱞᱤᱧ ᱵᱷᱤᱛᱤᱨ ᱨᱮ ᱢᱤᱫᱴᱟᱝ ᱥᱟᱹᱜᱟᱹᱭ ᱞᱤᱧ ᱡᱚᱲᱟᱣ ᱠᱮᱜᱼᱟ, ᱟᱞᱟᱝᱟᱜ ᱥᱟᱹᱜᱟᱹᱭ ᱫᱚ ᱡᱟᱭᱡᱩᱜᱽ ᱞᱟᱝ ᱫᱚᱦᱚᱭᱟ᱾ ᱚᱠᱟ ᱞᱮᱠᱟᱛᱮ? ᱵᱟᱝᱟ, ᱟᱞᱟᱝ ᱫᱚ ᱥᱩᱢᱫᱤ ᱟᱞᱟᱝ᱾ ᱦᱮᱸ᱾ ᱟᱨ ᱱᱚᱝᱠᱟ ᱢᱟ ᱟᱹᱰᱤ ᱜᱟᱱ ᱠᱚ, ᱦᱳᱭ, ᱥᱩᱢᱫᱤ, ᱤᱭᱟᱹ, ᱵᱷᱟᱭ ᱵᱷᱟᱭ ᱠᱟᱱᱟ ᱠᱚ, ᱦᱳᱭ, ᱦᱳᱭ, ᱤᱭᱟᱹᱜ ᱠᱟᱱᱟ ᱠᱚ᱾ ᱦᱳᱭ᱾ ᱚᱠᱚᱭ ᱚᱠᱟ ᱫᱟᱫᱟ ᱞᱮᱠᱟ, ᱵᱚᱭᱦᱟ ᱚᱱᱠᱟ ᱥᱟᱹᱜᱟᱹᱭ ᱢᱟ ᱛᱟᱦᱮᱱ ᱠᱟᱱ ᱜᱮ ᱜᱟᱛᱮ ᱢᱟ᱾ ᱟᱫᱚ ᱟᱞᱟᱝ ᱫᱚᱞᱟᱝ ᱥᱩᱢᱫᱤ, ᱦᱳᱭ, ᱟᱞᱟᱝ ᱫᱚ ᱥᱩᱢᱫᱤ᱾ ᱵᱟᱪᱷᱟᱣ ᱠᱮᱜᱼᱟ ᱵᱤᱱ ᱥᱩᱢᱫᱤ ᱟᱞᱟᱝ᱾ ᱥᱩᱢᱫᱤ ᱟᱞᱟᱝ ᱥᱟᱹᱨᱤ ᱥᱟᱹᱨᱤ ᱪᱤᱠᱟᱹ ᱞᱟᱝ ᱥᱩᱢᱫᱤᱜᱼᱟ? ᱡᱩᱫᱤ ᱠᱚᱲᱟ ᱜᱤᱫᱽᱨᱟᱹ ᱠᱩᱲᱤ ᱜᱤᱫᱽᱨᱟᱹ ᱡᱩᱫᱤ ᱴᱷᱤᱠ ᱨᱮᱠᱚ ᱦᱩᱭᱱᱟ, ᱟᱢᱨᱮᱱ ᱠᱚᱲᱟ ᱜᱤᱫᱽᱨᱟᱹ ᱠᱤ ᱤᱧᱨᱮᱱ ᱠᱩᱲᱤ ᱜᱤᱫᱽᱨᱟᱹ, ᱚᱱᱠᱟ ᱠᱷᱟᱱ ᱫᱚ ᱦᱟᱸᱜ ᱜᱟᱱᱚᱜ ᱜᱮᱭᱟ ᱦᱟᱸᱜ ᱥᱟᱹᱜᱟᱹᱭ ᱥᱟᱹᱨᱤ ᱥᱟᱹᱨᱤ ᱡᱚᱲᱟᱣ᱾ ᱦᱮᱸ᱾ ᱢᱮᱱᱠᱷᱟᱱ ᱚᱱᱟ ᱥᱟᱹᱜᱟᱹᱭ ᱫᱚ ᱵᱟᱝ ᱜᱟᱱᱚᱜᱼᱟ, ᱠᱟᱨᱚᱱ ᱦᱩᱭᱩᱜ ᱠᱟᱱᱟ, ᱟᱹᱠᱤᱱ ᱦᱚᱸᱠᱤᱱ ᱵᱟᱯᱞᱟ ᱟᱠᱟᱱᱟ, ᱢᱮᱱᱠᱷᱟᱱ ᱜᱤᱫᱽᱨᱟᱹ ᱠᱚᱫᱚ ᱦᱟᱸᱜ ᱟᱹᱣᱨᱤ ᱜᱮ ᱦᱟᱸᱜ᱾ ᱱᱚᱜᱼᱚ ᱱᱚᱰᱮ ᱵᱟᱯᱞᱟ ᱜᱟᱹᱰᱤ ᱠᱚ ᱥᱟᱡᱟᱣᱮᱫᱼᱟ᱾ ᱦᱳᱭ, ᱩᱱᱠᱩ ᱵᱟᱯᱞᱟ ᱜᱟᱹᱰᱤ ᱠᱚ ᱥᱮᱱᱚᱜ ᱞᱟᱹᱜᱤᱫᱼᱟ ᱚᱠᱟ ᱥᱮᱫ ᱛᱮ᱾ ᱟᱫᱚ ᱦᱟᱸᱜ ᱩᱱᱠᱤᱱ ᱫᱚ ᱱᱟᱣᱟ ᱱᱟᱣᱟ ᱠᱤᱱ ᱵᱟᱯᱞᱟ ᱟᱠᱟᱱᱟ᱾ ᱟᱨ ᱟᱹᱞᱤᱧ ᱫᱚ ᱱᱟᱥᱮᱱᱟᱜ ᱞᱤᱧ ᱢᱟᱨᱟᱝ ᱮᱱᱟ, ᱟᱹᱞᱤᱧ ᱥᱟᱶ ᱛᱮᱫᱚ ᱵᱤᱴᱤ ᱢᱮᱱᱟᱭ ᱠᱟᱫᱮᱭᱟ᱾ ᱦᱳᱭ᱾ ᱟᱫᱚ ᱚᱱᱟ ᱠᱷᱟᱹᱛᱤᱨ ᱥᱟᱹᱨᱤ ᱨᱮ ᱦᱟᱸᱜ ᱥᱩᱢᱫᱤ ᱫᱚ ᱜᱟᱱᱚᱜᱼᱟ ᱵᱟᱝ ᱜᱟᱱᱚᱜᱼᱟ᱾ ᱮᱱᱛᱮ ᱨᱮᱦᱚᱸ ᱦᱚᱦᱚ ᱢᱟ ᱦᱟᱸᱜ ᱜᱟᱱᱚᱜ ᱠᱟᱱ ᱜᱮ᱾ ᱦᱳᱭ᱾ ᱚᱱᱟ ᱠᱷᱟᱹᱛᱤᱨ ᱛᱮᱦᱮᱧ ᱫᱚ ᱥᱩᱢᱫᱤ ᱨᱟᱡᱟ ᱛᱟᱠᱚ ᱚᱲᱟᱜ ᱞᱤᱧ ᱥᱮᱱᱚᱜ ᱠᱟᱱᱟ᱾ ᱛᱚ ᱚᱱᱟ ᱫᱚ ᱦᱟᱸᱜ ᱵᱚᱢᱵᱮ ᱪᱷᱚᱠᱚ ᱨᱮ, ᱯᱩᱨᱟᱹ ᱪᱷᱚᱠᱚ ᱠᱷᱚᱡ ᱱᱟᱥᱮᱱᱟᱜ 2 ᱠᱤᱞᱳᱢᱤᱴᱟᱨ ᱜᱟᱱ ᱵᱷᱤᱛᱤᱨ᱾ ᱟᱨ ᱚᱱᱟ ᱪᱷᱚᱠᱚ ᱨᱮᱜᱮ ᱟᱞᱮ ᱫᱚᱞᱮ ᱛᱟᱦᱮᱱ ᱠᱟᱱ ᱛᱟᱦᱮᱸᱜᱼᱟ ᱢᱮᱥ ᱵᱷᱟᱲᱟ ᱠᱟᱛᱮᱫ ᱡᱚᱠᱷᱚᱱ ᱠᱚᱞᱮᱡᱽ ᱚᱠᱛᱚ ᱫᱚ᱾ ᱴᱷᱤᱠ ᱜᱮᱭᱟ, ᱚᱱᱛᱮ ᱥᱮᱴᱮᱨ ᱵᱟᱲᱟ ᱦᱟᱸᱜ ᱦᱩᱭᱩᱜ ᱠᱟᱱᱟ ᱛᱤᱱ ᱨᱮ᱾ ᱦᱳᱭ, ᱦᱳᱭ᱾ ᱤᱱᱟᱹ ᱯᱚᱨᱮ ᱚᱱᱛᱮᱱᱟᱜ ᱠᱷᱚᱵᱚᱨ ᱦᱟᱸᱜ ᱵᱚᱱ ᱵᱟᱲᱟᱭ ᱫᱟᱲᱮᱭᱟᱜᱼᱟ᱾ ᱟᱨ ᱵᱤᱴᱤᱭᱟᱜ ᱥᱤᱪᱩᱭᱮᱥᱚᱱ ᱧᱮᱞ ᱛᱟᱵᱚᱱ ᱯᱮ᱾ ᱵᱤᱴᱤ ᱫᱚ ᱡᱟᱹᱯᱤᱫ ᱩᱛᱟᱹᱨ ᱠᱟᱜᱼᱟᱭ᱾ ᱟᱨ ᱵᱟᱯᱞᱟ ᱠᱟᱛᱷᱟ ᱵᱷᱟᱹᱜᱤ ᱥᱟᱺᱦᱤᱡ ᱵᱟᱹᱧ ᱞᱟᱹᱭ ᱞᱮᱜᱼᱟ᱾ ᱵᱟᱯᱞᱟ ᱢᱮᱱᱫᱚ ᱤᱭᱟᱹ ᱦᱟᱸᱜ ᱦᱩᱭᱩᱜ ᱠᱟᱱᱟ, ᱢᱟᱱᱮ ᱥᱩᱢᱫᱤ ᱨᱟᱡᱟ ᱛᱤᱠᱤᱱᱤᱡ ᱢᱤᱥᱨᱟ᱾ ᱦᱳᱭ, ᱦᱳᱭ᱾ ᱢᱟᱱᱮ ᱫᱚ ᱦᱟᱸᱜ ᱟᱹᱞᱤᱧ ᱦᱚᱸ ᱢᱤᱫ ᱥᱮᱱ ᱛᱮ ᱞᱟᱹᱭ ᱜᱟᱱᱚᱜᱚᱜᱼᱟ, ᱢᱤᱥᱨᱟ ᱜᱮ ᱦᱟᱸᱜ᱾ ᱦᱮᱸ᱾ ᱛᱚ ᱚᱱᱠᱟ ᱛᱮ ᱦᱟᱸᱜ ᱩᱱᱠᱤᱱ ᱦᱟᱸᱜ ᱠᱚ ᱡᱟᱶᱟᱭᱮᱫ ᱠᱤᱱᱟ᱾ ᱟᱫᱚ ᱚᱱᱟ ᱦᱤᱥᱟᱹᱵ ᱛᱮ ᱱᱮᱣᱛᱟ ᱫᱚ, ᱛᱚ ᱞᱟᱹᱭ ᱞᱮᱜᱼᱟ ᱠᱤᱱ, "ᱵᱤᱴᱤ ᱞᱮ ᱡᱟᱶᱟᱭ ᱠᱟᱱᱟ, ᱦᱤᱡᱩᱜ ᱟᱹᱵᱤᱱ ᱱᱤᱦᱟᱹᱛᱤ᱾" ᱦᱳᱭ᱾ ᱟᱫᱚ ᱟᱹᱠᱤᱱ ᱦᱚᱸ ᱟᱹᱞᱤᱧᱟᱜ ᱵᱟᱯᱞᱟ ᱨᱮᱠᱤᱱ ᱦᱮᱡ ᱞᱮᱱᱟ, ᱚᱱᱠᱟ ᱦᱚᱦᱚ ᱦᱚᱯᱚ ᱪᱟᱹᱞᱩ ᱟᱠᱟᱱ ᱜᱮᱭᱟ᱾ ᱦᱳᱭ, ᱱᱚᱣᱟ ᱥᱟᱹᱜᱟᱹᱭ ᱫᱚ ᱛᱟᱦᱮᱱ ᱜᱮᱭᱟ, ᱥᱟᱹᱜᱟᱹᱭ ᱛᱟᱦᱮᱱ ᱜᱮᱭᱟ ᱦᱟᱸᱜ᱾ ᱟᱫᱚ ᱚᱱᱟ ᱜᱮ ᱦᱟᱸᱜ ᱪᱟᱞᱟᱣ ᱦᱩᱭᱩᱜ ᱠᱟᱱᱟ᱾ ᱟᱨ ᱚᱸᱰᱮ ᱠᱷᱚᱡ ᱢᱟ ᱵᱟᱹᱦᱩ ᱠᱚ ᱟᱹᱜᱩᱭᱟ, ᱚᱠᱟᱨᱮᱱ ᱠᱚᱲᱟ, ᱡᱟᱶᱟᱭ ᱠᱚᱲᱟ ᱛᱟᱠᱚ ᱫᱚᱠᱚ ᱦᱩᱭᱩᱜ ᱠᱟᱱᱟ ᱱᱤᱪᱩᱣᱟᱹ ᱯᱚᱫᱟ᱾ ᱡᱟᱶᱟᱭ ᱠᱚᱲᱟ ᱛᱟᱠᱚ ᱫᱚ ᱱᱤᱪᱩᱣᱟᱹ ᱯᱚᱫᱟ, ᱚᱱᱟ ᱫᱚ ᱦᱟᱸᱜ ᱟᱵᱚ ᱚᱱᱟ ᱵᱟᱹᱨᱯᱟᱫᱟ ᱡᱟᱯᱟᱜ ᱱᱤᱪᱩᱣᱟᱹ ᱯᱚᱫᱟ᱾ ᱛᱚ ᱚᱸᱰᱮ ᱟᱞᱮ ᱥᱮᱱ ᱜᱮ ᱦᱟᱸᱜ, ᱱᱚᱛᱮ ᱠᱷᱚᱡ ᱦᱟᱸᱜ ᱠᱚ ᱪᱟᱞᱟᱜᱼᱟ, ᱟᱹᱜᱩᱭᱟᱠᱚ ᱵᱚᱢᱵᱮ ᱪᱚᱠᱚ ᱠᱷᱚᱡ ᱵᱟᱹᱦᱩ᱾ ᱦᱮᱸ᱾ ᱟᱫᱚ ᱵᱟᱹᱨᱭᱟᱹᱛ ᱠᱚ ᱛᱤᱱᱟᱹᱜ ᱠᱚ ᱦᱤᱡᱩᱜᱼᱟ, ᱛᱤᱱᱟᱹᱜ ᱠᱚ ᱵᱟᱝ, ᱚᱱᱟ ᱫᱚ ᱦᱟᱸᱜ ᱦᱟᱸᱰᱮ ᱥᱮᱴᱮᱨ ᱯᱚᱨᱮ ᱵᱚᱱ ᱧᱮᱞ ᱠᱚᱣᱟ, ᱚᱠᱟ ᱞᱮᱠᱟ ᱠᱚ ᱦᱮᱡ ᱟᱠᱟᱱᱟ ᱦᱟᱸᱜ᱾ ᱴᱷᱤᱠ, ᱴᱷᱤᱠ᱾ ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱢᱟ ᱛᱚᱵᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱵᱟᱨᱟᱵᱟᱨᱤ ᱦᱩᱭ ᱜᱚᱫ ᱟᱠᱟᱱᱟ, ᱢᱮᱱᱫᱚ ᱟᱫᱷᱟ ᱦᱚᱨ ᱞᱤᱧ ᱥᱮᱴᱮᱨ ᱠᱟᱜᱼᱟ᱾ ᱛᱚ ᱟᱨᱦᱚᱸ ᱚᱠᱛᱚ ᱞᱟᱜᱟᱣ ᱜᱚᱫᱚᱜ ᱜᱮᱭᱟ ᱦᱟᱸᱜ, ᱤᱱᱟᱹ 1 ᱜᱷᱚᱱᱴᱟ ᱜᱟᱱ ᱥᱩᱢᱫᱤ ᱨᱟᱡᱟ ᱛᱟᱠᱚ ᱚᱲᱟᱜ ᱥᱮᱴᱮᱨ ᱵᱟᱲᱟᱜ ᱛᱮ᱾ ᱛᱚ ᱚᱱᱟ ᱦᱟᱸᱜ ᱵᱚᱢᱵᱮ ᱪᱚᱠᱚ, ᱟᱹᱞᱤᱧ ᱵᱟᱹᱨᱯᱟᱫᱟ ᱟᱹᱣᱨᱤ ᱞᱤᱧ ᱥᱮᱴᱮᱨᱟ᱾ ᱵᱟᱹᱨᱯᱟᱫᱟ ᱥᱮᱴᱮᱨᱚᱜ ᱜᱮ ᱦᱟᱸᱜ ᱟᱨ ᱠᱤᱪᱷᱩ ᱜᱷᱟᱹᱲᱤᱡ ᱞᱟᱜᱟᱣ ᱜᱚᱫᱚᱜᱼᱟ᱾ ᱛᱚ ᱴᱷᱤᱠ ᱜᱮᱭᱟ ᱦᱟᱸᱜ, ᱛᱤᱱ ᱨᱮᱞᱤᱧ ᱥᱮᱴᱮᱨᱮᱜᱼᱟ ᱵᱟᱹᱨᱯᱟᱫᱟ ᱵᱟᱡᱟᱨ ᱟᱨ ᱵᱟᱝ ᱵᱚᱢᱵᱮ ᱪᱚᱠᱚ, ᱤᱱᱟᱹ ᱛᱟᱭᱚᱢ ᱦᱟᱸᱜ ᱥᱟᱱᱟᱢ ᱞᱮᱠᱟᱱᱟᱜ ᱵᱚᱱ ᱵᱟᱲᱟᱭ ᱫᱟᱲᱮᱭᱟᱜᱼᱟ᱾ ᱛᱚ ᱜᱟᱛᱮ ᱠᱚ, ᱱᱤᱛᱚᱜ ᱫᱚ ᱥᱟᱝᱠᱷᱟ ᱵᱷᱟᱝᱜᱟ ᱟᱹᱛᱩ ᱥᱮᱴᱮᱨ ᱦᱩᱭ ᱟᱠᱟᱱᱟ᱾ ᱦᱳᱭ᱾ ᱛᱚ ᱟᱹᱞᱤᱧ ᱢᱟ ᱦᱟᱸᱜ ᱥᱩᱢᱫᱤ ᱨᱟᱡᱟ ᱛᱟᱠᱚ ᱚᱲᱟᱜ ᱞᱤᱧ ᱥᱮᱱᱚᱜ ᱠᱟᱱ ᱛᱟᱦᱮᱸᱜᱼᱟ ᱥᱤᱫᱷᱟᱹ, ᱚᱱᱟ ᱢᱟ ᱦᱟᱸᱜ ᱵᱚᱢᱵᱮ ᱪᱚᱠᱚ᱾ ᱛᱚ ᱵᱟᱹᱨᱯᱟᱫᱟ ᱵᱟᱡᱟᱨ ᱢᱟᱲᱟᱝ ᱨᱮ ᱡᱟᱦᱟᱸ ᱥᱟᱝᱠᱷᱟ ᱵᱷᱟᱝᱜᱟ ᱟᱹᱛᱩ, ᱚᱸᱰᱮ ᱢᱤᱫᱴᱟᱝ ᱠᱟᱹᱢᱤ ᱯᱟᱲᱟᱣᱮᱱᱟ, ᱦᱩᱰᱤᱧ ᱧᱚᱜ ᱠᱟᱹᱢᱤ᱾ ᱛᱚ ᱱᱤᱛᱚᱜ ᱫᱚ ᱦᱟᱸᱜ ᱥᱟᱝᱠᱷᱟ ᱵᱷᱟᱝᱜᱟ ᱟᱹᱛᱩ ᱱᱚᱜᱼᱚᱭ ᱱᱚᱣᱟ ᱫᱚ ᱦᱟᱸᱜ ᱯᱩᱲᱤᱭᱟᱹ ᱠᱟᱱᱟ, ᱢᱤᱫᱴᱟᱝ ᱵᱚᱞ ᱯᱩᱲᱤᱭᱟᱹ ᱠᱟᱱᱟ ᱯᱟᱞᱮ ᱦᱟᱸᱜ, ᱢᱤᱫᱴᱟᱝ ᱦᱩᱰᱤᱧ ᱧᱚᱜ ᱯᱩᱲᱤᱭᱟᱹ᱾ ᱱᱚᱜᱼᱚᱭ ᱱᱚᱛᱮ ᱨᱮ ᱡᱟᱦᱮᱨ ᱢᱮᱱᱟᱜ ᱠᱟᱜᱼᱟ, ᱚᱱᱮ ᱚᱱᱛᱮ ᱨᱮ ᱚᱱᱮ ᱥᱟᱨᱡᱚᱢ ᱫᱟᱨᱮ ᱡᱟᱦᱟᱸ ᱧᱮᱞᱚᱜ ᱠᱟᱱᱟ, ᱥᱟᱨᱡᱚᱢ ᱫᱟᱨᱮ ᱠᱚ, ᱚᱸᱰᱮ ᱡᱟᱦᱮᱨ ᱢᱮᱱᱟᱜ ᱠᱟᱜᱼᱟ᱾ ᱟᱨ ᱱᱚᱛᱮ ᱨᱮ ᱦᱟᱸᱜ ᱜᱟᱹᱰᱤ ᱞᱤᱧ ᱛᱤᱸᱜᱩ ᱠᱟᱜᱼᱟ, ᱱᱚᱛᱮ ᱨᱮ ᱱᱟᱥᱮᱱᱟᱜ ᱠᱟᱹᱢᱤ ᱠᱚ ᱢᱮᱱᱟᱜ ᱠᱟᱜᱼᱟ᱾ ᱠᱟᱹᱢᱤ ᱠᱚ ᱪᱟᱵᱟ ᱵᱟᱲᱟ ᱞᱮᱱ ᱜᱮ, ᱤᱱᱟᱹ ᱯᱚᱨᱮ ᱦᱟᱸᱜ ᱵᱟᱡᱟᱨ ᱥᱮᱱ ᱥᱮᱱ ᱦᱩᱭᱩᱜᱼᱟ᱾ ᱤᱱᱟᱹ ᱯᱚᱨᱮ ᱵᱟᱡᱟᱨ ᱨᱮᱦᱚᱸ ᱠᱟᱹᱢᱤ ᱫᱚ ᱵᱟᱹᱱᱩᱜᱼᱟ, ᱥᱤᱫᱷᱟᱹ ᱞᱤᱧ ᱯᱟᱨᱚᱢᱚᱜᱼᱟ ᱟᱫᱚ ᱵᱚᱢᱵᱮ ᱪᱚᱠ ᱥᱮᱱ ᱜᱮ᱾ ᱴᱷᱤᱠ ᱜᱮᱭᱟ ᱛᱚᱵᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱵᱟᱹᱨᱯᱟᱫᱟ ᱵᱟᱡᱟᱨ ᱥᱮᱴᱮᱨ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ ᱵᱟᱡᱟᱨ ᱫᱚ ᱦᱟᱸᱜ ᱯᱟᱨᱚᱢ ᱠᱟᱛᱮ ᱤᱧ ᱥᱮᱴᱮᱨ ᱟᱠᱟᱱᱟ᱾ ᱱᱚᱰᱮ ᱢᱤᱫᱴᱟᱝ ᱵᱤᱞᱰᱤᱝ ᱚᱲᱟᱜ ᱨᱮ ᱢᱤᱱᱟᱹᱧ ᱠᱟᱫᱤᱧᱟ᱾ ᱛᱚ ᱱᱚᱰᱮ ᱫᱚ ᱚᱱᱠᱟ ᱜᱮ ᱠᱟᱹᱢᱤ ᱨᱮ, ᱢᱤᱫ ᱠᱟᱹᱢᱤ ᱨᱮ ᱥᱮᱴᱮᱨ ᱦᱩᱭ ᱞᱮᱱᱟ᱾ ᱱᱚᱰᱮ ᱦᱟᱸᱜ ᱟᱵᱚ ᱡᱟᱦᱟᱸᱭ ᱟᱵᱚ ᱠᱮᱢᱮᱨᱟᱢᱮᱱ ᱥᱚᱧᱡᱩ, ᱡᱟᱦᱟᱸᱭ ᱰᱤᱳᱯᱤ ᱵᱟᱞᱟ ᱢᱮᱱᱟᱜ ᱠᱤᱱᱟ, ᱩᱱᱠᱤᱱ ᱴᱷᱮᱱ ᱢᱤᱫᱴᱟᱝ ᱯᱨᱚᱡᱮᱠᱴ ᱛᱟᱦᱮᱸ ᱠᱟᱱᱟ᱾ ᱛᱚ ᱚᱱᱟ ᱫᱚ ᱦᱟᱸᱜ ᱠᱳᱞᱠᱟᱛᱟ ᱠᱩᱫ ᱵᱤᱞᱤ᱾ ᱛᱚ ᱚᱱᱟ ᱯᱨᱚᱡᱮᱠᱴ ᱤᱫᱤ ᱜᱮ ᱥᱮᱴᱮᱨ ᱦᱩᱭ ᱞᱮᱱᱟ᱾ ᱩᱱᱠᱤᱱ ᱡᱟᱦᱟᱸ ᱨᱮᱠᱤᱱ ᱛᱟᱦᱮᱱ ᱠᱟᱱᱟ ᱫᱟᱢᱫᱚᱨᱯᱩᱨ, ᱛᱚ ᱩᱱᱠᱤᱱᱟᱜ ᱨᱩᱢ ᱛᱮ ᱥᱮᱴᱮᱨ ᱦᱩᱭ ᱟᱠᱟᱱᱟ, ᱥᱚᱧᱡᱩ ᱛᱤᱠᱤᱱᱟᱜ ᱨᱩᱢ ᱛᱮ᱾ ᱛᱚ ᱚᱸᱰᱮ ᱦᱟᱸᱜ ᱧᱮᱯᱮᱞ ᱵᱟᱲᱟ ᱦᱩᱭ ᱟᱠᱟᱱᱟ᱾ ᱧᱟᱯᱟᱢ ᱠᱟᱛᱮᱫ ᱦᱟᱸᱜ ᱱᱚᱛᱮ ᱠᱟᱹᱴᱤᱡ ᱵᱤᱞᱰᱤᱝ ᱪᱮᱛᱟᱱ ᱥᱮᱱ ᱤᱧ ᱨᱟᱠᱟᱵ ᱟᱠᱟᱱᱟ᱾ ᱛᱚ ᱟᱹᱰᱤ ᱵᱷᱟᱹᱜᱤ ᱱᱚᱣᱟ ᱥᱤᱱᱟᱨᱤ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚ ᱱᱚᱣᱟ ᱫᱚ ᱦᱟᱸᱜ ᱫᱟᱢᱫᱚᱨᱯᱩᱨ ᱮᱨᱤᱭᱟ᱾ ᱛᱚ ᱵᱟᱡᱟᱨ ᱫᱚ ᱦᱟᱸᱜ ᱯᱟᱨᱚᱢ ᱟᱹᱜᱩ ᱦᱩᱭᱱᱟ᱾ ᱴᱷᱤᱠ ᱜᱮᱭᱟ, ᱱᱚᱸᱰᱮ ᱠᱷᱚᱱ ᱦᱟᱸᱜ ᱛᱤᱱᱨᱮ ᱥᱮᱱ ᱦᱩᱭᱩᱜ ᱠᱟᱱᱟ, ᱚᱱᱟ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ, ᱟᱨ ᱛᱤᱱᱨᱮ ᱦᱟᱸᱜ ᱵᱚᱢᱵᱮ ᱪᱷᱚᱠ ᱥᱮᱴᱮᱨ ᱦᱩᱭᱩᱜ ᱠᱟᱱᱟ, ᱚᱱᱟᱧ ᱵᱟᱲᱟᱭ ᱦᱚᱪᱚ ᱯᱮ ᱛᱟᱵᱚᱱᱟ᱾ ᱛᱚ ᱜᱟᱛᱮ ᱠᱚ, ᱯᱷᱟᱭᱱᱟᱞᱤ ᱱᱤᱛᱚᱜ ᱠᱟᱹᱴᱤᱡ ᱛᱟᱞᱟᱝ ᱢᱤᱫ ᱠᱟᱹᱢᱤ ᱨᱮ ᱥᱮᱴᱮᱨ ᱦᱩᱭ ᱟᱠᱟᱱᱟ ᱟᱞᱮ ᱠᱚᱞᱮᱡᱽ᱾ ᱟᱞᱮ ᱠᱚᱞᱮᱡᱽ ᱢᱮᱱᱫᱚ ᱡᱟᱦᱟᱸ ᱠᱚᱞᱮᱡᱽ ᱠᱷᱚᱱ ᱤᱧᱤᱧ ᱯᱟᱥ ᱟᱣᱩᱴ ᱞᱮᱱᱟ 2017 ᱨᱮ, ᱚᱱᱟ ᱠᱚᱞᱮᱡᱽ ᱤᱧ ᱥᱮᱴᱮᱨ ᱟᱠᱟᱱᱟ᱾ ᱚᱱᱟ ᱠᱚᱞᱮᱡᱽ ᱱᱤᱛ ᱵᱚᱱ ᱧᱮᱞ ᱫᱟᱲᱮᱭᱟᱜᱼᱟ, ᱱᱚᱰᱮ ᱟᱹᱞᱤᱧ ᱜᱟᱹᱰᱤ ᱞᱤᱧ ᱯᱟᱨᱠᱤᱝ ᱠᱟᱜᱼᱟ᱾ ᱵᱤᱴᱤ ᱟᱭᱳ ᱱᱚᱰᱮ ᱢᱮᱱᱟᱭ ᱠᱟᱫᱮᱭᱟ, ᱵᱤᱴᱤ ᱦᱚᱸ ᱢᱮᱱᱟᱭ ᱠᱟᱫᱮᱭᱟ᱾ ᱛᱚ ᱡᱷᱚᱛᱚ ᱦᱚᱲ ᱜᱮᱞᱮ ᱦᱮᱡ ᱟᱠᱟᱱᱟ᱾ ᱛᱚ ᱟᱞᱮ ᱠᱚᱞᱮᱡᱽ ᱦᱚᱸ ᱠᱟᱹᱴᱤᱡ ᱤᱧ ᱧᱮᱞ ᱦᱚᱪᱚᱭᱮᱫ ᱠᱤᱱᱟ᱾ ᱛᱚ ᱥᱟᱨᱴᱤᱯᱷᱤᱠᱮᱴ ᱵᱟᱝ ᱤᱫᱤ ᱞᱮᱱᱟ ᱟᱹᱰᱤ ᱫᱤᱱ ᱠᱷᱚᱡ ᱜᱮ᱾ ᱢᱟᱨᱮ ᱥᱟᱨᱴᱤᱯᱷᱤᱠᱮᱴ ᱡᱟᱦᱟᱸ, ᱢᱟᱨᱮ ᱢᱮᱱ ᱫᱚ ᱦᱟᱸᱜ ᱟᱞᱮᱭᱟᱜ ᱥᱟᱨᱴᱤᱯᱷᱤᱠᱮᱴ, ᱚᱱᱟ ᱢᱟ ᱞᱮᱴ ᱧᱚᱜ ᱠᱟᱛᱮᱫ ᱦᱤᱡᱩᱜᱼᱟ᱾ ᱟᱫᱚ ᱚᱱᱟ ᱠᱷᱟᱹᱛᱤᱨ ᱵᱟᱨ ᱯᱮ ᱥᱮᱨᱢᱟ ᱯᱚᱨᱮ ᱦᱮᱡ ᱞᱮᱱᱟ ᱪᱮᱫ ᱪᱚ, ᱤᱱᱟᱹ ᱯᱚᱨᱮ ᱵᱟᱹᱧ ᱥᱚᱢᱚᱭ ᱞᱮᱱᱟ᱾ ᱛᱮᱦᱮᱧ ᱩᱛᱟᱹᱨ ᱱᱚᱛᱮ ᱡᱚᱠᱷᱚᱱᱤᱧ ᱦᱮᱡ ᱟᱠᱟᱱᱟ, ᱱᱚᱛᱮ ᱠᱟᱹᱴᱤᱡ ᱤᱧ ᱵᱚᱞᱚ ᱛᱚᱨᱟᱜ ᱠᱟᱱᱟ᱾ ᱴᱷᱤᱠ ᱜᱮᱭᱟ, ᱚᱱᱛᱮᱧ ᱵᱚᱞᱚ ᱞᱮᱱ ᱜᱮ, ᱥᱟᱨᱴᱤᱯᱷᱤᱠᱮᱴ ᱠᱚ ᱤᱢᱟᱹᱧ ᱠᱟᱱᱟ ᱥᱮ ᱵᱟᱝ, ᱚᱱᱟ ᱵᱚᱱ ᱧᱮᱞ ᱫᱟᱲᱮᱭᱟᱜᱼᱟ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱡᱳᱨᱥᱳᱨ ᱫᱟᱜ ᱧᱩᱭ ᱪᱷᱩᱴᱟᱹᱣ ᱟᱠᱟᱱᱟᱭ᱾ ᱛᱮᱛᱟᱝ ᱪᱟᱵᱟ ᱠᱟᱫᱮᱭᱟ ᱫᱟᱜ᱾ ᱫᱟᱜ, ᱠᱷᱩᱵ ᱡᱳᱨ ᱛᱮᱛᱟᱝ ᱠᱟᱜ ᱢᱮᱭᱟ ᱵᱟ? ᱦᱳᱭ, ᱦᱳᱭ᱾ ᱢᱟ ᱧᱩᱭ ᱢᱮ, ᱤᱧ ᱫᱚ ᱠᱚᱞᱮᱡᱽ ᱥᱮᱱ ᱤᱧ ᱪᱟᱞᱟᱜ ᱠᱟᱱᱟ, ᱦᱳᱭ᱾ ᱟᱯᱮ ᱥᱠᱩᱞ ᱨᱮ? ᱥᱠᱩᱞ ᱫᱚ ᱵᱟᱝᱟ, ᱠᱚᱞᱮᱡᱽ, ᱠᱚᱞᱮᱡᱽ᱾ ᱠᱚᱞᱮᱡᱽ᱾ ᱦᱳᱭ᱾ ᱮᱢᱟ ᱦᱳᱭ᱾ ᱵᱟᱵᱟ ᱛᱟᱠᱚ ᱠᱚᱞᱮᱡᱽ ᱱᱚᱣᱟ ᱫᱚ, ᱦᱳᱭ᱾ ᱦᱮᱸ, ᱪᱮᱫ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱥᱟᱱᱟᱢ ᱠᱚᱧ ᱵᱟᱰᱟᱭ ᱦᱚᱪᱚ ᱯᱮ ᱛᱟᱵᱚᱱᱟ ᱥᱟᱨᱴᱤᱯᱷᱤᱠᱮᱴ ᱤᱫᱤ ᱨᱮᱱᱟᱜ ᱯᱨᱚᱥᱮᱥ᱾ ᱚᱸᱰᱮ ᱪᱟᱞᱟᱣ ᱠᱟᱛᱮᱫ ᱢᱟᱲᱟᱝ ᱟᱯᱞᱤᱠᱮᱥᱚᱱ ᱢᱤᱫᱴᱟᱝ ᱚᱞ ᱦᱩᱭ ᱟᱹᱫᱤᱧᱟ᱾ ᱤᱱᱟᱹ ᱛᱟᱭᱚᱢ ᱚᱱᱟ ᱟᱯᱞᱤᱠᱮᱥᱚᱱ ᱧᱮᱞ ᱠᱟᱛᱮᱫ ᱚᱱᱟ ᱠᱚ ᱢᱮᱪ ᱠᱮᱫ ᱛᱮ ᱨᱮᱡᱤᱥᱴᱟᱨ ᱠᱚ ᱚᱰᱚᱠ ᱠᱮᱜᱼᱟ, ᱛᱟᱨᱯᱚᱨᱮ ᱥᱟᱨᱴᱤᱯᱷᱤᱠᱮᱴ ᱠᱚ ᱮᱢᱟᱫᱤᱧᱟ᱾ ᱥᱟᱨᱴᱤᱯᱷᱤᱠᱮᱴ ᱵᱚᱫᱚᱞ ᱛᱮ ᱯᱩᱭᱥᱟᱹ ᱠᱤᱪᱷᱩ ᱠᱚ ᱦᱟᱛᱟᱣ ᱠᱮᱜᱼᱟ᱾ ᱜᱟᱛᱮ ᱠᱚ, ᱱᱤᱛᱚᱜ ᱫᱚ ᱚᱰᱚᱠ ᱦᱩᱭᱩᱜ ᱠᱟᱱᱟ ᱠᱚᱞᱮᱡᱽ ᱠᱷᱚᱡ᱾ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱᱟ, ᱵᱚᱥ ᱠᱚ ᱛᱤᱸᱜᱩ ᱟᱠᱟᱱᱟ᱾ ᱟᱨ ᱯᱷᱟᱭᱱᱟᱞᱤ ᱥᱟᱨᱴᱤᱯᱷᱤᱠᱮᱴ ᱧᱟᱢ ᱮᱱᱟ ᱟᱹᱰᱤ ᱫᱤᱱ ᱛᱟᱭᱚᱢ᱾ ᱱᱚᱛᱮ ᱫᱟᱬᱟ ᱵᱟᱲᱟ ᱦᱮᱡ ᱦᱩᱭ ᱞᱮᱱᱟ, ᱚᱱᱟ ᱠᱷᱟᱹᱛᱤᱨ ᱥᱟᱨᱴᱤᱯᱷᱤᱠᱮᱴ ᱤᱫᱤ ᱛᱚᱨᱟ ᱦᱩᱭᱩᱜ ᱠᱟᱱᱟ᱾ ᱴᱷᱤᱠ ᱜᱮᱭᱟ, ᱚᱱᱟ ᱥᱟᱨᱴᱤᱯᱷᱤᱠᱮᱴ ᱤᱧ ᱧᱮᱞ ᱦᱚᱪᱚ ᱯᱮ ᱛᱟᱵᱚᱱᱟ᱾ ᱪᱟᱞᱟᱣ ᱞᱮᱱ ᱜᱤᱧ ᱜᱟᱹᱰᱤ ᱥᱩᱨ, ᱤᱱᱟᱹ ᱛᱟᱭᱚᱢ ᱦᱟᱸᱜ ᱵᱚᱱ ᱧᱮᱞ ᱧᱚᱜᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱥᱟᱨᱴᱤᱯᱷᱤᱠᱮᱴ, ᱱᱮᱜᱼᱮ ᱱᱤᱭᱟᱹ ᱢᱤᱫᱴᱟᱝ ᱠᱟᱜᱚᱡᱽ ᱧᱟᱢ ᱵᱟᱠᱷᱨᱟ ᱜᱮ ᱱᱚᱰᱮ ᱰᱤᱜᱽᱨᱤ ᱠᱚᱨᱟᱣ ᱦᱩᱭ ᱞᱮᱱᱟ᱾ ᱢᱮᱱᱫᱚ ᱱᱚᱰᱮ ᱠᱷᱚᱡ ᱰᱤᱜᱽᱨᱤ ᱠᱚᱢᱯᱞᱤᱴ ᱦᱩᱭ ᱞᱮᱱᱟ᱾ ᱡᱮᱦᱳ, 2014 ᱨᱤᱧ ᱮᱱᱴᱨᱤ ᱞᱮᱜᱼᱟ ᱞᱟᱴᱮᱨᱟᱞ ᱛᱮ ᱰᱤᱯᱞᱳᱢᱟ ᱯᱚᱨᱮ, ᱟᱨ ᱱᱚᱰᱮ ᱦᱟᱸᱜ 3 ᱥᱮᱨᱢᱟᱧ ᱯᱟᱲᱦᱟᱣᱮᱱᱟ᱾ ᱤᱱᱟᱹ ᱛᱟᱭᱚᱢ ᱦᱟᱸᱜ 2017 ᱨᱤᱧ ᱯᱟᱥ ᱟᱣᱩᱴ ᱮᱱᱟ᱾ ᱛᱚ ᱧᱮᱞᱟᱵᱚᱱ ᱪᱮᱫ ᱚᱞ ᱟᱠᱟᱱᱟ, ᱪᱮᱛᱟᱱ ᱨᱮ ᱚᱞ ᱟᱠᱟᱱᱟ ᱡᱟᱦᱟᱸ ᱞᱮᱠᱟ Biju Patnaik University of Technology Odisha, ᱛᱟᱨᱯᱚᱨᱮ ᱨᱮᱡᱤᱥᱴᱨᱮᱥᱚᱱ ᱱᱚᱢᱵᱚᱨ ᱚᱞ ᱟᱠᱟᱱᱟ, ᱨᱟᱩᱨᱠᱮᱞᱟ ᱚᱞ ᱟᱠᱟᱱᱟ, ᱥᱤᱨᱤᱭᱟᱞ ᱱᱚᱢᱵᱚᱨ ᱚᱞ ᱟᱠᱟᱱᱟ᱾ ᱤᱱᱟᱹ ᱛᱟᱭᱚᱢ ᱱᱚᱰᱮ ᱦᱟᱸᱜ on recommendation of the Board of Management, hereby confers the degree of Bachelor of Technology in Mechanical Engineering on Bahadur Soren of Simanto Engineering College, Jharpukuria, on having successfully completed the prescribed requirements in the academic year 2016 to 17, given at Rourkela on this day under the seal of the university. ᱛᱟᱨᱯᱚᱨᱮ ᱰᱮᱴ ᱚᱞ ᱟᱠᱟᱱᱟ ᱱᱚᱰᱮ, ᱛᱟᱨᱯᱚᱨᱮ ᱚᱸᱰᱮ ᱵᱟᱨᱠᱳᱰ ᱢᱮᱱᱟᱜᱼᱟ, ᱱᱚᱛᱮ ᱨᱮ ᱵᱷᱟᱭᱤᱥ ᱪᱟᱱᱥᱮᱞᱚᱨᱟᱜ ᱥᱤᱜᱽᱱᱮᱪᱟᱨ ᱢᱮᱱᱟᱜ ᱠᱟᱜᱼᱟ ᱟᱨ ᱚᱸᱰᱮ ᱢᱤᱫᱴᱮᱱ ᱞᱳᱜᱳ ᱢᱮᱱᱟᱜ ᱠᱟᱜᱼᱟ᱾ ᱱᱮᱜᱼᱮ ᱱᱤᱭᱟᱹ ᱠᱟᱜᱚᱡᱽ, ᱱᱚᱣᱟ ᱫᱚ ᱦᱟᱸᱜ ᱚᱨᱤᱡᱤᱱᱟᱞ ᱥᱟᱨᱴᱤᱯᱷᱤᱠᱮᱴ ᱠᱟᱱᱟ, ᱢᱮᱠᱟᱱᱤᱠᱟᱞ ᱤᱧᱡᱤᱱᱤᱭᱟᱨᱤᱝ ᱰᱤᱜᱽᱨᱤ ᱨᱮᱱᱟᱜ ᱚᱨᱤᱡᱤᱱᱟᱞ ᱥᱟᱨᱴᱤᱯᱷᱤᱠᱮᱴ᱾ ᱱᱮᱜᱼᱮ ᱱᱤᱭᱟᱹ ᱠᱟᱜᱚᱡᱽ ᱵᱟᱠᱷᱨᱟ ᱱᱚᱰᱮ 3 ᱥᱮᱨᱢᱟᱧ ᱠᱷᱟᱴᱟᱣ ᱞᱮᱱᱟ, ᱡᱟᱦᱟᱸ ᱞᱮᱠᱟ ᱜᱮ᱾ ᱟᱫᱚᱢ ᱠᱷᱟᱴᱟᱣ ᱜᱚᱫᱚᱜ ᱠᱟᱱᱟ᱾ ᱟᱫᱚ ᱪᱮᱫ ᱠᱟᱱᱟ ᱚᱱᱟ ᱫᱚ, ᱠᱷᱟᱴᱟᱣ ᱜᱮᱥᱮ, ᱵᱩᱡᱷᱟᱹᱣ? ᱠᱷᱟᱴᱟᱣ ᱠᱟᱱᱟ ᱥᱮ ᱥᱤᱠᱷᱱᱟᱹᱛ ᱮᱱᱟ, ᱤᱭᱟᱹ, ᱥᱤᱠᱷᱱᱟᱹᱛ ᱮᱢ ᱦᱳᱭ, ᱧᱟᱢ ᱠᱮᱜᱼᱟ᱾ ᱥᱤᱠᱷᱱᱟᱹᱛ ᱤᱧ ᱧᱟᱢ, ᱚᱱᱟᱜᱤᱧ ᱠᱷᱟᱴᱟᱣᱮᱱᱟ, ᱥᱤᱠᱷᱱᱟᱹᱛ ᱤᱧ ᱧᱟᱢ ᱠᱮᱜᱼᱟ᱾ ᱛᱟᱯᱚᱨᱮ ᱱᱚᱣᱟ ᱫᱚ ᱦᱟᱸᱜ ᱱᱤᱛ ᱫᱚ ᱛᱤᱱᱟᱹᱜ ᱤᱢᱯᱚᱨᱴᱮᱱᱴᱟ ᱵᱟᱝ ᱤᱢᱯᱚᱨᱴᱮᱱᱴᱟ, ᱠᱤᱱᱛᱩ ᱡᱟᱦᱟᱸ ᱦᱟᱸᱜ ᱚᱱᱮ ᱡᱮ ᱮᱠᱥᱯᱤᱨᱤᱭᱮᱱᱥ ᱜᱮᱱ ᱮᱱᱟ, ᱚᱱᱟᱜᱮ ᱤᱢᱯᱚᱨᱴᱮᱱᱴ ᱫᱚ᱾ ᱟᱨ ᱱᱚᱣᱟ ᱫᱚ ᱦᱟᱸᱜ ᱚᱱᱟ ᱡᱟᱦᱟᱸᱭ ᱠᱚᱠᱚ ᱡᱚᱵ ᱠᱷᱟᱱ ᱢᱟ ᱦᱟᱸᱜ, ᱪᱟᱹᱠᱨᱤ ᱠᱷᱟᱱ ᱠᱚ ᱱᱚᱣᱟ ᱫᱚᱨᱠᱟᱨ, ᱟᱨ ᱵᱟᱠᱷᱟᱡ ᱫᱚ ᱦᱟᱸᱜ ᱱᱚᱣᱟ ᱫᱚ ᱟᱯᱱᱟᱨ ᱴᱷᱮᱡ ᱜᱮ ᱛᱟᱦᱮᱱᱟ᱾ ᱱᱚᱣᱟ ᱫᱚ ᱢᱤᱫᱴᱟᱝ ᱯᱨᱚᱢᱟᱬ ᱜᱮ, ᱯᱟᱲᱦᱟᱣ ᱟᱠᱟᱱᱟᱢ ᱢᱮᱱᱛᱮ ᱱᱚᱣᱟ ᱫᱚ ᱢᱤᱫᱴᱟᱝ ᱯᱨᱚᱢᱟᱬ᱾ ᱥᱟᱨᱴᱤᱯᱷᱤᱠᱮᱴ᱾ ᱴᱷᱤᱠ ᱜᱮᱭᱟ ᱛᱚᱵᱮ, ᱟᱨ ᱱᱤᱛ ᱟᱨ ᱚᱠᱟ ᱥᱮᱫ ᱥᱮᱱ ᱦᱩᱭᱩᱜ ᱠᱟᱱᱟ, ᱚᱱᱛᱮᱱᱟᱜ ᱥᱤᱱ ᱵᱚᱱ ᱧᱮᱞᱟ᱾ ᱦᱳᱭ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱨᱩᱣᱟᱹᱲ ᱢᱮᱱ ᱫᱚ ᱦᱟᱸᱜ ᱥᱤᱫᱷᱟᱹ ᱪᱟᱞᱟᱣ ᱦᱩᱭᱩᱜᱼᱟ ᱵᱟᱯᱞᱟ ᱚᱲᱟᱜ ᱛᱮ᱾ ᱛᱚ ᱚᱸᱰᱮᱱᱟᱜ ᱥᱤᱪᱩᱭᱮᱥᱚᱱ ᱚᱠᱟ ᱞᱮᱠᱟ ᱢᱮᱱᱟᱜᱼᱟ, ᱚᱸᱰᱮ ᱦᱟᱸᱜ ᱪᱟᱞᱟᱣ ᱯᱚᱨᱮ ᱵᱟᱰᱟᱭᱚᱜᱼᱟ᱾ ᱱᱤᱛᱚᱜ ᱚᱠᱛᱚ ᱦᱩᱭᱮᱱ ᱜᱮᱭᱟ ᱤᱱᱟᱹ 4 ᱵᱟᱡᱮ᱾ ᱛᱚ ᱴᱷᱤᱠ ᱜᱮᱭᱟ, ᱛᱚᱵᱮ ᱚᱸᱰᱮ ᱥᱮᱴᱮᱨ ᱦᱩᱭ ᱞᱮᱱ ᱜᱮ᱾ ᱥᱩᱢᱫᱤ ᱨᱟᱡᱟ ᱛᱟᱠᱚ ᱪᱮᱫ ᱠᱚ ᱠᱚ ᱪᱤᱠᱟᱹᱭᱮᱫᱼᱟ, ᱛᱤᱱᱟᱹᱜ ᱵᱮᱥᱛᱚ ᱨᱮ ᱢᱮᱱᱟᱜ ᱠᱚᱣᱟ, ᱟᱨ ᱩᱱᱤ ᱵᱤᱴᱤ ᱜᱤᱫᱽᱨᱟᱹ ᱡᱟᱦᱟᱸᱭ ᱠᱚ ᱡᱟᱶᱟᱭ ᱠᱟᱱᱟ, ᱛᱤᱱᱟᱹᱜ ᱠᱩᱥᱤ ᱵᱟᱹᱥᱤ ᱨᱮ ᱢᱮᱱᱟᱭ ᱠᱟᱫᱮᱭᱟ, ᱚᱱᱟ ᱠᱚ ᱠᱟᱹᱴᱤᱡ ᱧᱮᱞ ᱦᱩᱭᱩᱜᱼᱟ᱾ ᱡᱟᱶᱟᱭ ᱠᱚᱲᱟ ᱦᱚᱸᱵᱚᱱ ᱧᱮᱞᱮᱭᱟ, ᱟᱨ ᱛᱤᱱᱟᱹᱜ ᱠᱚ ᱦᱮᱡ ᱟᱠᱟᱱᱟ, ᱪᱮᱫ ᱠᱚᱛᱮ ᱠᱚ ᱦᱮᱡ ᱟᱠᱟᱱᱟ, ᱚᱱᱟ ᱥᱟᱱᱟᱢ ᱞᱮᱠᱟᱱᱟᱜ ᱟᱯᱰᱮᱴ ᱵᱚᱱ ᱵᱟᱰᱟᱭ ᱫᱟᱲᱮᱭᱟᱜᱼᱟ᱾ ᱚᱸᱰᱮ ᱢᱟᱲᱟᱝ ᱵᱚᱱ ᱥᱮᱴᱮᱨ ᱞᱮᱱ ᱜᱮ, ᱤᱱᱟᱹ ᱯᱚᱨᱮ ᱵᱟᱰᱟᱭᱚᱜᱼᱟ ᱡᱚᱛᱚᱱᱟᱜ᱾ ᱟᱨ ᱱᱤᱛᱚᱜ ᱫᱚ ᱜᱮᱴ ᱨᱮ ᱦᱟᱸᱜ ᱮᱱᱴᱨᱤ ᱦᱩᱭᱩᱜ ᱠᱟᱱᱟ, ᱵᱷᱤᱛᱤᱨ ᱥᱮᱱ ᱞᱤᱧ ᱥᱮᱱᱚᱜ ᱠᱟᱱᱟ᱾ ᱟᱨ ᱵᱟᱞᱟ ᱠᱩᱲᱤ ᱦᱟᱸᱜ ᱮ ᱟᱹᱭᱩᱨ ᱠᱟᱜ ᱞᱤᱧᱟᱹ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱢᱟᱲᱟᱝ ᱢᱟᱲᱟᱝ ᱛᱮ ᱥᱮᱱᱚᱜ ᱠᱟᱱᱟᱭ᱾ ᱫᱩᱲᱩᱵ ᱵᱟᱲᱟ ᱠᱟᱛᱮᱫ ᱜᱚᱰ ᱡᱚᱦᱟᱨ ᱠᱟᱹᱢᱤ ᱠᱚ ᱪᱟᱵᱟ ᱠᱟᱛᱮᱫ ᱱᱤᱛ ᱫᱚ ᱰᱟᱭᱨᱮᱠᱴ ᱟᱫᱚ ᱡᱚᱢ ᱦᱩᱭᱩᱜ ᱠᱟᱱᱟ᱾ ᱟᱨ ᱯᱩᱭᱞᱩ ᱡᱚᱢ ᱠᱟᱹᱢᱤ ᱪᱟᱵᱟ ᱞᱮᱱ ᱜᱮ, ᱤᱱᱟᱹ ᱛᱟᱭᱚᱢ ᱦᱟᱸᱜ ᱵᱟᱫ ᱵᱟᱹᱠᱤ ᱠᱟᱹᱢᱤ, ᱪᱮᱫᱟᱜ ᱥᱮ ᱯᱮᱲᱟ ᱠᱚᱠᱚ ᱥᱟᱸᱜᱮᱜ ᱠᱷᱟᱱ ᱟᱨᱦᱚᱸ ᱯᱮᱲᱟ ᱠᱚ ᱵᱷᱟᱹᱜᱤ ᱧᱚᱜ ᱴᱨᱤᱴ ᱵᱟᱭ ᱜᱟᱱᱚᱜᱼᱟ, ᱚᱱᱟ ᱠᱷᱟᱹᱛᱤᱨ ᱢᱟᱲᱟᱝ ᱡᱚᱢ ᱠᱟᱹᱢᱤ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱢᱚᱴᱟᱢᱩᱴᱤ ᱡᱚᱢ ᱵᱟᱲᱟ ᱠᱟᱛᱮᱫ ᱱᱚᱛᱮ ᱠᱟᱹᱴᱤᱡ ᱡᱤᱱᱤᱥ ᱯᱚᱛᱚᱨ ᱤᱫᱤ ᱦᱮᱡ ᱦᱩᱭ ᱟᱠᱟᱱᱟ᱾ ᱛᱚ ᱡᱟᱦᱟᱸ ᱡᱤᱱᱤᱥ ᱞᱤᱧ ᱟᱹᱜᱩ ᱠᱟᱜᱼᱟ, ᱚᱱᱟ ᱦᱟᱸᱜ ᱩᱱᱤ ᱢᱟᱹᱭ ᱜᱤᱫᱽᱨᱟᱹ ᱞᱤᱧ ᱮᱢᱟᱭᱟ᱾ ᱛᱚ ᱚᱱᱟ ᱠᱷᱟᱹᱛᱤᱨ ᱱᱤᱛᱚᱜ ᱠᱟᱹᱴᱤᱡ ᱡᱚᱢ ᱵᱟᱲᱟ ᱠᱟᱛᱮᱫ ᱱᱚᱛᱮ ᱞᱤᱧ ᱦᱮᱡ ᱟᱠᱟᱱᱟ᱾ ᱟᱨ ᱚᱱᱟ ᱡᱤᱱᱤᱥ ᱢᱮᱱᱟᱜ ᱠᱟᱜᱼᱟ, ᱚᱱᱟᱧ ᱧᱮᱞ ᱦᱚᱪᱚᱭᱮᱫ ᱯᱮ ᱛᱟᱵᱚᱱᱟ᱾ ᱚᱱᱟ ᱜᱟᱹᱰᱤ ᱵᱷᱤᱛᱤᱨ ᱨᱮ ᱚᱱᱮ ᱧᱮᱞᱚᱜ ᱠᱟᱱᱟ ᱱᱟᱥᱮ ᱱᱟᱥᱮ, ᱚᱱᱟ ᱫᱚ ᱞᱟᱹᱭᱟᱞᱟᱝ? ᱦᱮᱸ, ᱞᱟᱹᱭ ᱢᱮ᱾ ᱚᱱᱟ ᱫᱚ ᱯᱷᱮᱱ ᱠᱟᱱᱟ ᱢᱤᱫᱴᱟᱝ᱾ ᱛᱚ ᱚᱱᱟ ᱯᱷᱮᱱ ᱜᱮ ᱦᱟᱸᱜ, ᱦᱳᱭ, ᱩᱫᱽᱜᱟᱹᱨ ᱫᱤᱱ ᱥᱮᱴᱮᱨᱚᱜ ᱠᱟᱱᱟ ᱥᱮ᱾ ᱱᱮᱛᱟᱨ ᱫᱚ ᱜᱤᱯᱷᱴ ᱞᱮᱠᱟ ᱛᱮᱫᱚ ᱱᱚᱣᱟ ᱠᱚᱜᱮ ᱤᱫᱤ ᱞᱮᱠᱷᱟᱱ ᱦᱳᱭ, ᱦᱳᱭ, ᱟᱫᱚ ᱯᱷᱮᱱ ᱠᱷᱟᱱ ᱫᱚ ᱠᱟᱹᱴᱤᱡ ᱠᱚ ᱪᱟᱹᱞᱩ ᱵᱟᱲᱟᱭᱟ, ᱚᱱᱟ ᱠᱷᱟᱹᱛᱤᱨ ᱚᱱᱟ ᱮᱢ ᱦᱩᱭᱩᱜ ᱠᱟᱱᱟ᱾ ᱴᱷᱤᱠ ᱜᱮᱭᱟ, ᱚᱱᱟ ᱦᱟᱸᱜ ᱤᱧ ᱧᱮᱞ ᱦᱚᱪᱚ ᱯᱮ ᱛᱟᱵᱚᱱᱟ᱾ ᱛᱚ ᱜᱟᱛᱮ ᱠᱚ, ᱯᱷᱟᱭᱱᱟᱞᱤ ᱚᱲᱟᱜ ᱛᱮ ᱥᱮᱴᱮᱨ ᱦᱩᱭᱱᱟ᱾ ᱱᱤᱛᱚᱜ ᱡᱟᱥᱴ ᱮᱱᱴᱨᱤ ᱦᱩᱭᱱᱟ ᱚᱲᱟᱜ ᱵᱷᱤᱛᱤᱨ, ᱟᱨ ᱱᱤᱛᱚᱜ ᱚᱠᱛᱚ ᱦᱩᱭ ᱟᱠᱟᱱᱟ 9 ᱵᱟᱡᱮ᱾ ᱛᱚ ᱟᱹᱰᱤᱜᱟᱱ ᱵᱳᱨᱤᱝ ᱫᱷᱟᱨᱟ ᱵᱩᱡᱷᱟᱹᱣᱮᱱᱟ, ᱪᱮᱫᱟᱜ ᱥᱮ ᱥᱮᱛᱟᱜ ᱨᱮ ᱩᱰᱩᱠ ᱦᱩᱭ ᱞᱮᱱᱟ 7 ᱵᱟᱡᱮ ᱠᱚᱥᱮᱫ, ᱟᱨ ᱱᱤᱛ ᱦᱟᱸᱜ ᱱᱚᱜᱼᱚᱭ ᱨᱤᱴᱟᱨᱱ ᱦᱩᱭᱩᱜ ᱠᱟᱱᱟ 9 ᱵᱟᱡᱮ, ᱢᱟᱱᱮ 12 ᱜᱷᱚᱱᱴᱟ ᱪᱮᱛᱟᱱ ᱨᱮ ᱯᱩᱨᱟᱹ ᱛᱮᱦᱮᱧ ᱫᱚ ᱴᱨᱟᱵᱷᱮᱞ ᱨᱮᱜᱮ, ᱢᱟᱱᱮ ᱦᱟᱱᱛᱮ ᱱᱟᱛᱮ ᱪᱟᱞᱟᱣ ᱵᱷᱤᱛᱤᱨ ᱨᱮ ᱠᱟᱹᱴᱤᱡ ᱵᱳᱨᱤᱝ ᱫᱷᱟᱨᱟ ᱵᱩᱡᱷᱟᱹᱣᱮᱱᱟ᱾ ᱛᱚ ᱡᱟᱦᱟᱸ ᱠᱟᱱ ᱜᱮ, ᱢᱩᱪᱟᱹᱫ ᱨᱮ ᱚᱲᱟᱜ ᱦᱟᱸᱜ ᱞᱮ ᱥᱮᱴᱮᱨᱮᱱᱟ, ᱧᱤᱫᱟᱹ ᱜᱚᱫ ᱮᱱᱟ᱾ ᱛᱚ ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ, ᱚᱲᱟᱜ ᱦᱟᱸᱜ ᱞᱮ ᱥᱮᱴᱮᱨ ᱟᱠᱟᱱᱟ᱾ ᱛᱚ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱡᱟᱦᱟᱸ ᱛᱤᱱᱟᱹᱜ ᱡᱟᱦᱟᱸ ᱡᱟᱭᱜᱟ ᱠᱚᱞᱮ ᱪᱟᱞᱟᱣ ᱞᱮᱱᱟ, ᱡᱷᱚᱛᱚᱱᱟᱜ ᱞᱮ ᱧᱮᱞ ᱦᱚᱪᱚ ᱠᱟᱜ ᱯᱮ ᱛᱟᱵᱚᱱᱟ᱾ ᱛᱚ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱥᱮ ᱪᱮᱫ ᱜᱚᱢ ᱞᱟᱹᱭᱮᱜᱼᱟ? ᱦᱳᱭ᱾ ᱡᱟᱹᱯᱤᱫ ᱥᱟᱱᱟᱭᱮ ᱠᱟᱱᱟ ᱱᱩᱭ ᱫᱚ, ᱜᱟᱹᱰᱤ ᱡᱟᱠᱮ ᱡᱟᱹᱯᱤᱫ ᱠᱟᱜᱼᱟᱭ, ᱟᱨᱦᱚᱸ ᱱᱤᱛ ᱦᱚᱸᱭ ᱡᱟᱹᱯᱤᱫ ᱥᱟᱱᱟ᱾ ᱟᱨ ᱵᱤᱴᱤ ᱢᱟ ᱵᱟᱭ ᱴᱷᱤᱠᱟᱹᱱᱟ ᱚᱠᱟ ᱥᱮᱱᱤᱧ ᱪᱟᱞᱟᱣ, ᱚᱠᱟ ᱥᱮᱱ ᱵᱟᱭ, ᱡᱟᱹᱯᱤᱫ ᱛᱮᱭ ᱥᱮᱴᱮᱨ ᱩᱛᱟᱹᱨ ᱠᱮᱜᱼᱟ ᱚᱲᱟᱜ᱾ ᱱᱤᱛ ᱦᱚᱸ ᱥᱮᱴᱮᱨ ᱥᱚᱸᱜᱮ ᱯᱩᱨᱟᱹᱭ ᱡᱟᱹᱯᱤᱫ ᱩᱛᱟᱹᱨ ᱠᱟᱜᱼᱟᱭ᱾ ᱛᱚ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾